ᱟᱯᱷᱜᱟᱱᱤᱥᱛᱟᱱ ᱠᱷᱚᱱ ᱦᱚᱞᱟ ᱟᱢᱮᱨᱤᱠᱟ ᱨᱮᱱ ᱥᱟᱱᱟᱢ ᱯᱷᱟᱹᱫ ᱠᱚ ᱨᱩᱣᱟᱹᱲ ᱮᱱᱟ ᱟᱨ ᱤᱱᱟᱹ ᱛᱟᱭᱚᱢ US Department of Defense Pentagon ᱮ ᱞᱟᱹᱭ ᱟᱠᱟᱫᱟ ᱡᱮ 20 ᱥᱮᱨᱢᱟ ᱩᱢᱮᱨᱟᱱ ᱨᱮᱡᱤᱡ ᱟᱢᱮᱨᱤᱠᱟ ᱯᱷᱟᱹᱫ ᱡᱟᱦᱟᱸᱭ ᱵᱟᱭ ᱧᱟᱢᱚᱜ ᱠᱟᱱ ᱛᱟᱦᱮᱱᱟ, ᱩᱱᱤ ᱦᱚᱸᱭ ᱨᱩᱣᱟᱹᱲ ᱟᱠᱟᱱᱟ᱾ ᱟᱯᱷᱜᱟᱱᱤᱥᱛᱟᱱ ᱨᱮ ᱡᱟᱦᱟᱸᱭ ᱟᱫ ᱛᱟᱦᱮᱸ ᱞᱮᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱮᱡᱚᱨ ᱡᱮᱱᱟᱨᱮᱞ ᱠᱨᱤᱥ ᱰᱳᱱᱟᱦᱩᱭᱮ᱾ ᱵᱟᱰᱟᱭ ᱛᱮᱱᱟᱜ ᱠᱟᱛᱷᱟ ᱠᱟᱱᱟ ᱡᱮ ᱟᱢᱮᱨᱤᱠᱟ ᱟᱯᱷᱜᱟᱱᱤᱥᱛᱟᱱ ᱠᱷᱚᱱ 1 ᱞᱟᱠᱷ ᱠᱷᱚᱱ ᱦᱚᱸ ᱡᱟᱹᱥᱛᱤ ᱦᱚᱲ ᱠᱚ ᱟᱹᱜᱩ ᱟᱠᱟᱫ ᱠᱚᱣᱟ ᱟᱠᱚᱣᱟᱜ ᱫᱤᱥᱚᱢ ᱛᱮ᱾ ᱟᱨ ᱟᱢᱮᱨᱤᱠᱟ ᱨᱮᱱ ᱯᱷᱟᱹᱫ ᱠᱚ ᱟᱯᱷᱜᱟᱱᱤᱥᱛᱟᱱ ᱨᱮᱱ ᱦᱚᱲ ᱠᱚ ᱟᱹᱰᱤ ᱞᱮᱠᱟᱱᱟᱜ ᱜᱚᱲᱚ ᱠᱚ ᱮᱢᱟ ᱨᱮᱱᱟᱜ ᱪᱤᱛᱟᱹᱨ ᱦᱚᱸ ᱥᱟᱢᱟᱝ ᱨᱮ ᱧᱮᱞ ᱧᱟᱢ ᱟᱠᱟᱱᱟ᱾ Now, U.S. military flights have ended, and our troops have departed Afghanistan. A new chapter of America's engagement with Afghanistan has begun. It's one in which we will lead with our diplomacy. The military mission is over. A new diplomatic mission has begun. So here's our plan for the days and weeks ahead. First, we built a new team to help lead this new mission. As of today, we've suspended our diplomatic presence in Kabul and transferred our operations to Doha, Qatar, which will soon be formally notified to Congress. Given the uncertain security environment and political situation in Afghanistan, it was the prudent step to take. Afghanistan ᱠᱷᱚᱱ ᱟᱢᱮᱨᱤᱠᱟ ᱨᱮᱱ ᱯᱷᱟᱹᱫ ᱠᱚ ᱨᱩᱣᱟᱹᱲ ᱦᱮᱡ ᱮᱱ ᱛᱟᱭᱚᱢ ᱛᱟᱞᱤᱵᱟᱱ ᱠᱚᱣᱟᱜ ᱨᱟᱹᱥᱠᱟᱹ ᱨᱮᱱᱟᱜ ᱵᱷᱤᱰᱤᱭᱳ ᱧᱮᱞ ᱧᱟᱢ ᱟᱠᱟᱱᱟ᱾ ᱟᱨ ᱵᱷᱤᱰᱤᱭᱳ ᱨᱮ ᱧᱮᱞ ᱧᱟᱢᱚᱜ ᱠᱟᱱᱟ ᱡᱮ ᱧᱤᱫᱟᱹ ᱵᱮᱲᱟ ᱵᱚᱱᱫᱩᱠ ᱯᱷᱟᱭᱟᱨ ᱠᱟᱛᱮ ᱨᱟᱹᱥᱠᱟᱹ ᱠᱚ ᱢᱟᱱᱟᱣ ᱮᱫᱟ᱾ ᱛᱟᱞᱤᱵᱟᱱ ᱟᱯᱷᱜᱟᱱᱤᱥᱛᱟᱱ ᱨᱮᱱᱟᱜ ᱨᱟᱡᱽᱫᱷᱟᱱᱤ ᱠᱟᱵᱩᱞ ᱫᱚᱠᱷᱚᱞ ᱛᱟᱭᱚᱢ ᱩᱱᱠᱩ ᱟᱢᱮᱨᱤᱠᱟ ᱨᱮᱱ ᱯᱷᱟᱹᱫ ᱠᱚ ᱟᱸᱫᱮ ᱠᱚ ᱮᱢᱟᱜ ᱠᱚ ᱛᱟᱦᱮᱱᱟ, ᱡᱟᱛᱮ 31 ᱟᱜᱚᱥᱴ ᱢᱚᱫᱽᱫᱷᱮ ᱨᱮ ᱩᱱᱠᱩ ᱡᱟᱛᱮ ᱛᱟᱞᱤᱵᱟᱱ ᱨᱮᱱᱟᱜ ᱡᱟᱦᱟᱸ ᱫᱚᱠᱷᱚᱞ ᱠᱟᱵᱩᱞ ᱴᱷᱟᱶ ᱠᱚ ᱵᱟᱹᱜᱤᱭᱟ ᱟᱨ ᱠᱟᱵᱩᱞ ᱵᱟᱹᱜᱤ ᱠᱟᱛᱮ ᱟᱠᱚᱣᱟᱜ ᱫᱤᱥᱚᱢ ᱡᱟᱛᱮ ᱟᱢᱮᱨᱤᱠᱟ ᱠᱚ ᱨᱩᱣᱟᱹᱲ ᱪᱟᱞᱟᱜ᱾ ᱟᱨ ᱛᱤᱦᱤᱧ 31 ᱟᱜᱚᱥᱴ ᱠᱟᱱᱟ᱾ ᱟᱨ ᱦᱚᱞᱟ ᱛᱟᱞᱟ ᱧᱤᱫᱟᱹ ᱜᱮ ᱟᱢᱮᱨᱤᱠᱟ ᱨᱮᱱ ᱛᱤᱱᱟᱹᱜ ᱜᱟᱱ ᱯᱷᱟᱹᱫ ᱠᱚ ᱛᱟᱦᱮᱸ ᱠᱟᱱᱟ, ᱡᱚᱛᱚ ᱟᱠᱚᱣᱟᱜ ᱫᱤᱥᱚᱢ ᱟᱢᱮᱨᱤᱠᱟ ᱛᱮᱠᱚ ᱨᱩᱣᱟᱹᱲ ᱦᱮᱡ ᱮᱱᱟ᱾ ᱟᱨ ᱚᱱᱟ ᱨᱟᱹᱥᱠᱟᱹ ᱛᱮ ᱩᱱᱠᱩ ᱫᱚ ᱚᱱᱟ ᱨᱟᱹᱥᱠᱟᱹ ᱥᱟᱞᱟᱜ ᱚᱱᱟ ᱡᱟᱦᱟᱸ ᱟᱠᱚᱣᱟᱜ ᱠᱟᱛᱷᱟ ᱡᱟᱦᱟᱸ ᱠᱚ ᱞᱟᱹᱭ ᱞᱮᱫᱟ, 31 ᱟᱜᱚᱥᱴ ᱢᱚᱫᱽᱫᱷᱮ ᱨᱮ ᱡᱚᱛᱚ ᱟᱢᱮᱨᱤᱠᱟᱱ ᱯᱷᱟᱹᱫ ᱠᱚ ᱡᱟᱛᱮ ᱟᱠᱚᱣᱟᱜ ᱫᱤᱥᱚᱢ ᱛᱮᱠᱚ ᱨᱩᱣᱟᱹᱲ ᱪᱟᱞᱟᱜ, ᱱᱚᱝᱠᱟ ᱞᱮᱠᱟᱱᱟᱜ ᱟᱸᱫᱮ ᱠᱚ ᱮᱢ ᱞᱮᱫᱟ᱾ ᱟᱨ ᱠᱚ ᱞᱟᱹᱭ ᱞᱮᱫᱟ, ᱡᱩᱫᱤ ᱱᱚᱝᱠᱟ ᱵᱟᱠᱚ ᱠᱚᱨᱟᱣ ᱞᱮᱱᱠᱷᱟᱱ ᱛᱟᱦᱚᱞᱮ ᱟᱨᱦᱚᱸ ᱟᱹᱰᱤ ᱟᱭᱢᱟ ᱜᱟᱱ ᱜᱷᱚᱴᱚᱱ ᱦᱚᱸ ᱦᱩᱭ ᱫᱟᱲᱮᱭᱟᱜᱼᱟ᱾ ᱟᱨ ᱱᱚᱣᱟ 31 ᱟᱜᱚᱥᱴ ᱞᱟᱦᱟ ᱨᱮ ᱡᱟᱦᱟᱸ ᱛᱤᱦᱤᱧ ᱪᱟᱞᱟᱣᱮᱱ ᱛᱟᱞᱟ ᱧᱤᱫᱟᱹ ᱟᱢᱮᱨᱤᱠᱟ ᱨᱮᱱ ᱡᱚᱛᱚ ᱯᱷᱟᱹᱫ ᱟᱠᱚᱣᱟᱜ ᱫᱤᱥᱚᱢ ᱛᱮᱠᱚ ᱨᱩᱣᱟᱹᱲ ᱥᱮᱱ ᱮᱱᱟ᱾ ᱟᱨ ᱚᱱᱟ ᱨᱟᱹᱥᱠᱟᱹ ᱛᱮ ᱚᱸᱰᱮᱱ ᱠᱚ ᱡᱟᱦᱟᱸ ᱛᱟᱞᱤᱵᱟᱱ ᱨᱮᱱ ᱦᱚᱲ ᱡᱟᱦᱟᱸᱭ ᱠᱚ ᱫᱚᱠᱷᱚᱞ ᱟᱠᱟᱫᱟ ᱠᱟᱵᱩᱞ, ᱚᱸᱰᱮ ᱨᱮᱱ ᱦᱚᱲ ᱠᱚ ᱨᱟᱹᱥᱠᱟᱹ ᱥᱟᱞᱟᱜ ᱠᱚ ᱧᱮᱞ ᱧᱟᱢ ᱮᱱᱟ᱾ ᱟᱨ ᱱᱚᱣᱟ ᱪᱤᱛᱟᱹᱨ ᱦᱚᱸ ᱧᱮᱞ ᱧᱟᱢ ᱟᱠᱟᱱᱟ ᱡᱮ ᱩᱱᱠᱩ ᱫᱚ ᱪᱮᱛᱟᱱ ᱥᱮᱫ ᱯᱷᱟᱭᱟᱨᱤᱝ ᱠᱟᱛᱮ ᱟᱠᱚᱣᱟᱜ ᱨᱟᱹᱥᱠᱟᱹ ᱠᱚ ᱥᱚᱫᱚᱨ ᱠᱮᱫᱟ᱾ ᱟᱨ ᱱᱚᱣᱟ ᱠᱷᱚᱵᱚᱨ ᱵᱟᱨᱮ ᱛᱮᱜᱮ ᱡᱟᱹᱥᱛᱤ ᱠᱟᱭᱛᱮ ᱵᱟᱰᱟᱭ ᱦᱚᱪᱚ ᱵᱚᱱᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱵᱟᱯᱤ ᱨᱩᱱᱰᱩ᱾ ᱵᱟᱯᱤ, ᱛᱟᱞᱤᱵᱟᱱ ᱨᱮᱱ ᱯᱷᱟᱹᱫ ᱡᱟᱦᱟᱸ, ᱛᱟᱞᱤᱵᱟᱱ ᱨᱮ ᱡᱟᱦᱟᱸᱭ ᱠᱚ ᱫᱚᱠᱷᱚᱞ ᱟᱠᱟᱫᱟ ᱠᱟᱵᱩᱞ, ᱟᱨ ᱚᱱᱟ ᱩᱱᱠᱩ ᱟᱸᱫᱮ ᱠᱚ ᱮᱢ ᱞᱮᱫᱟ ᱡᱟᱛᱮ ᱡᱚᱛᱚ ᱜᱟᱱ ᱯᱷᱟᱹᱫ ᱢᱮᱱᱟᱜ ᱟᱠᱟᱫ ᱠᱚᱣᱟ ᱟᱢᱮᱨᱤᱠᱟ ᱨᱮᱱ, ᱩᱱᱠᱩ ᱡᱟᱛᱮ 31 ᱟᱜᱚᱥᱴ ᱢᱚᱫᱽᱫᱷᱮ ᱨᱮᱠᱚ ᱨᱩᱣᱟᱹᱲ ᱪᱟᱞᱟᱜ᱾ ᱟᱨ ᱱᱚᱣᱟ ᱨᱩᱣᱟᱹᱲ ᱪᱟᱞᱟᱜ ᱞᱟᱹᱜᱤᱫ ᱛᱮ ᱱᱩᱠᱩ ᱪᱮᱫ ᱞᱮᱠᱟ ᱠᱚ, ᱛᱤᱱᱟᱹᱜ ᱨᱟᱹᱥᱠᱟᱹ ᱪᱮᱫᱟᱜ ᱠᱚ ᱥᱚᱫᱚᱨ ᱮᱫᱟ? ᱨᱟᱹᱥᱠᱟᱹ ᱱᱚᱣᱟ ᱜᱮᱠᱚ ᱥᱚᱫᱚᱨ ᱮᱫᱟ, ᱡᱟᱦᱟᱸ ᱛᱤᱱᱟᱹᱜ ᱱᱤᱛᱚᱜ ᱟᱢᱮᱨᱤᱠᱟ ᱨᱮᱱ ᱯᱷᱟᱹᱫ ᱠᱚ ᱛᱟᱦᱮᱸ ᱠᱟᱱᱟ ᱟᱯᱷᱜᱟᱱᱤᱥᱛᱟᱱ ᱨᱮ, ᱩᱱᱠᱩ ᱟᱹᱰᱤ ᱜᱟᱱ ᱦᱚᱲ ᱠᱚ ᱵᱟᱧᱪᱟᱣᱮᱫ ᱠᱚ ᱛᱟᱦᱮᱱᱟ, ᱟᱹᱰᱤ ᱜᱟᱱ ᱦᱚᱲ ᱠᱚᱣᱟᱜ ᱮᱴᱠᱮᱴᱚᱬᱮ ᱠᱚ ᱥᱟᱦᱟᱣᱮᱫ ᱛᱟᱦᱮᱱᱟ, ᱟᱹᱰᱤ ᱜᱟᱱ ᱧᱮᱞ ᱧᱟᱢ ᱞᱮᱱᱟ ᱪᱤᱛᱟᱹᱨ, ᱡᱟᱦᱟᱸ ᱫᱚ ᱩᱱᱠᱩ ᱧᱩ ᱫᱟᱜ ᱥᱟᱶᱛᱮ ᱡᱚᱢ ᱧᱩ ᱦᱚᱸᱠᱚ ᱮᱢᱟ ᱠᱚ ᱠᱟᱱ ᱛᱟᱦᱮᱱᱟ᱾ ᱟᱨ ᱥᱟᱶᱛᱮ ᱢᱤᱫᱴᱮᱱ ᱢᱟᱨᱟᱝ ᱠᱟᱛᱷᱟ ᱡᱮ ᱱᱤᱛᱚᱜ ᱛᱟᱞᱤᱵᱟᱱ ᱨᱮ ᱢᱤᱫᱴᱮᱱ ᱦᱚᱲ ᱜᱟᱨᱡᱮᱱ ᱞᱮᱠᱟ ᱠᱚ ᱛᱟᱦᱮᱸ ᱠᱟᱱᱟ ᱩᱱᱠᱩ ᱟᱢᱮᱨᱤᱠᱟ ᱨᱮᱱ ᱯᱷᱟᱹᱫ ᱠᱚ, ᱟᱨ ᱩᱱᱠᱩ ᱡᱟᱦᱟᱸ ᱛᱤᱱᱟᱹᱜ ᱚᱸᱰᱮ ᱴᱮᱨᱚᱨᱤᱥᱴ ᱥᱚᱝᱜᱚᱴᱷᱚᱱ ᱢᱮᱱᱟᱜ ᱠᱟᱜ ᱠᱚᱣᱟ, ᱩᱱᱠᱩ ᱱᱤᱡᱮᱨᱟᱜ ᱠᱟᱹᱢᱤ ᱦᱚᱨᱟ ᱵᱟᱝ ᱠᱚ ᱠᱚᱨᱟᱣ ᱫᱟᱲᱮᱭᱟᱜ ᱠᱟᱱ ᱛᱟᱦᱮᱱᱟ, ᱟᱠᱚᱣᱟᱜ ᱡᱟᱦᱟᱸ ᱩᱛᱯᱟᱛ ᱠᱟᱹᱢᱤ ᱦᱚᱨᱟ ᱵᱟᱝ ᱠᱚ ᱠᱚᱨᱟᱣ ᱫᱟᱲᱮᱭᱟᱜ ᱠᱟᱱ ᱛᱟᱦᱮᱱᱟ᱾ ᱚᱱᱟ ᱞᱟᱹᱜᱤᱫ ᱛᱮ ᱡᱟᱦᱟᱸ ᱞᱮᱠᱟ ᱵᱟᱲᱟᱭ ᱧᱟᱢ ᱮᱱᱟ, ᱱᱚᱣᱟ ᱵᱷᱤᱰᱤᱭᱳ ᱧᱮᱞ ᱠᱟᱛᱮ ᱵᱩᱡᱷᱟᱹᱜ ᱠᱟᱱᱟ ᱡᱮ ᱩᱱᱠᱩ ᱟᱢᱮᱨᱤᱠᱟ ᱨᱮᱱ ᱯᱷᱟᱹᱫ ᱚᱸᱰᱮ ᱠᱷᱚᱱ ᱨᱩᱣᱟᱹᱲ ᱪᱟᱞᱟᱣ ᱮᱱ ᱠᱷᱟᱹᱛᱤᱨ ᱛᱮ ᱩᱱᱠᱩ ᱱᱤᱡᱮᱨ ᱨᱟᱹᱥᱠᱟᱹ ᱠᱚ ᱢᱟᱱᱟᱣᱮᱫ ᱠᱟᱱᱟ᱾ ᱨᱟᱹᱥᱠᱟᱹ ᱢᱟᱱᱟᱣ ᱥᱟᱶᱛᱮ ᱱᱚᱣᱟ ᱧᱮᱞᱚᱜ ᱠᱟᱱᱟ ᱡᱮ ᱱᱤᱛᱚᱜ ᱫᱚ ᱟᱠᱚ ᱱᱤᱡᱮᱨᱟᱜ ᱞᱮᱠᱟᱛᱮ ᱠᱚ ᱠᱟᱹᱢᱤ ᱫᱟᱲᱮᱭᱟᱜᱼᱟ, ᱱᱤᱡᱮᱨᱟᱜ ᱞᱮᱠᱟᱛᱮ ᱥᱟᱥᱚᱱ ᱡᱟᱦᱟᱸ ᱢᱮᱱᱟᱜ ᱟᱠᱟᱫ ᱛᱟᱠᱚᱣᱟ, ᱩᱱᱠᱩ ᱴᱮᱨᱚᱨᱤᱡᱚᱢ ᱠᱚᱣᱟᱜ ᱡᱟᱦᱟᱸ ᱱᱤᱛᱚᱜ ᱠᱟᱹᱨᱫᱷᱟᱹᱱᱤ ᱢᱮᱱᱟᱜ ᱟᱠᱟᱫ ᱛᱟᱠᱚᱣᱟ, ᱚᱱᱟ ᱠᱚ ᱠᱚᱨᱟᱣ ᱫᱟᱲᱮᱭᱟᱜᱼᱟ᱾ ᱥᱟᱶᱛᱮ ᱢᱤᱫᱴᱮᱱ ᱢᱟᱨᱟᱝ ᱠᱟᱛᱷᱟ ᱵᱚᱱ ᱧᱮᱞᱮᱜᱼᱟ ᱡᱮ ᱦᱚᱞᱟ ᱢᱟᱦᱫᱮᱨ ᱡᱟᱦᱟᱸ ᱵᱚᱱ ᱧᱮᱞᱮᱜᱼᱟ ᱡᱮ ᱠᱟᱵᱩᱞ ᱨᱮᱭᱟᱜ ᱡᱟᱦᱟᱸ ᱮᱭᱟᱨᱯᱳᱨᱴ ᱢᱮᱱᱟᱜ ᱟᱠᱟᱫᱟ, ᱚᱱᱟ ᱠᱟᱵᱩᱞ ᱮᱭᱟᱨᱯᱳᱨᱴ ᱵᱞᱟᱥᱴ ᱦᱚᱪᱚ ᱞᱟᱹᱜᱤᱫ ᱛᱮ ᱨᱚᱠᱮᱴ ᱠᱚ ᱟᱲᱟᱜ ᱞᱮᱜᱼᱟ, ᱤᱱᱟᱹ ᱛᱟᱭᱚᱢ ᱟᱹᱰᱤᱜᱟᱱ ᱵᱳᱢᱟ ᱵᱤᱥᱯᱷᱳᱨᱚᱱ ᱨᱮᱭᱟᱜ ᱠᱚ ᱯᱞᱟᱱᱤᱝ ᱞᱮᱜᱼᱟ᱾ ᱟᱨ ᱤᱱᱟᱹ ᱛᱟᱭᱚᱢ ᱚᱱᱟ ᱵᱳᱢᱟ ᱵᱤᱥᱯᱷᱳᱨᱚᱱ ᱵᱟᱝ ᱦᱩᱭ ᱦᱚᱪᱚ ᱞᱟᱹᱜᱤᱫ ᱛᱮ ᱟᱢᱮᱨᱤᱠᱟ ᱰᱨᱳᱱ ᱮᱴᱟᱠ ᱮ ᱠᱚᱨᱟᱣ ᱠᱮᱫᱟ᱾ ᱱᱚᱝᱠᱟᱱᱟᱜ ᱟᱹᱰᱤᱜᱟᱱ ᱪᱤᱛᱟᱹᱨ ᱡᱟᱦᱟᱸ ᱫᱚ ᱧᱮᱞ ᱧᱟᱢ ᱞᱮᱱᱟ᱾ ᱥᱟᱶᱛᱮ ᱱᱚᱣᱟ ᱦᱚᱸ ᱵᱟᱲᱟᱭ ᱧᱟᱢᱚᱜ ᱠᱟᱱᱟ ᱱᱤᱛᱚᱜ ᱚᱸᱰᱮ ᱠᱷᱚᱱ ᱟᱯᱷᱜᱟᱱᱤᱥᱛᱟᱱ ᱠᱷᱚᱱ ᱡᱟᱦᱟᱸ ᱱᱤᱛᱚᱜ ᱟᱢᱮᱨᱤᱠᱟ ᱨᱮᱱ ᱯᱷᱳᱡᱽ ᱠᱚ ᱨᱩᱣᱟᱹᱲ ᱪᱟᱞᱟᱣ ᱮᱱᱟ, ᱤᱱᱟᱹ ᱛᱟᱭᱚᱢ ᱚᱸᱰᱮᱱᱟᱜ ᱱᱤᱛᱚᱜ ᱦᱟᱞᱚᱛ ᱫᱚ ᱟᱨᱦᱚᱸ ᱱᱤᱛᱚᱜ ᱡᱟᱦᱟᱸ ᱞᱮᱠᱟ ᱦᱟᱞᱚᱛ ᱢᱮᱱᱟᱜ ᱠᱟᱱᱟ, ᱱᱤᱛᱚᱜ ᱦᱚᱸ ᱟᱨᱦᱚᱸ ᱵᱟᱹᱲᱤᱡ ᱫᱟᱲᱮᱭᱟᱜᱼᱟ, ᱱᱚᱝᱠᱟᱱᱟᱜ ᱪᱤᱛᱟᱹᱨ ᱦᱚᱸ ᱵᱟᱲᱟᱭ ᱧᱟᱢ ᱫᱟᱲᱮᱭᱟᱜ ᱠᱟᱱᱟ, ᱱᱚᱝᱠᱟᱱᱟᱜ ᱜᱷᱚᱴᱚᱱ ᱦᱚᱸ ᱧᱮᱞ ᱧᱟᱢᱚᱜ ᱠᱟᱱᱟ᱾ ᱪᱮᱫᱟᱜ ᱥᱮ ᱱᱤᱛᱚᱜ ᱩᱱᱠᱩ ᱡᱟᱦᱟᱸ ᱛᱤᱱᱟᱹᱜ ᱜᱮ ᱚᱸᱰᱮ ᱢᱮᱱᱟᱜ ᱟᱠᱟᱫ ᱠᱚᱣᱟ, ᱱᱤᱡᱮᱨᱟᱜ ᱞᱮᱠᱟᱛᱮ ᱠᱚ ᱠᱟᱹᱢᱤᱭᱟ᱾ ᱱᱤᱛᱚᱜ ᱫᱚ ᱚᱠᱚᱭ ᱦᱚᱸ ᱵᱟᱝ ᱠᱚ ᱢᱮᱫ ᱛᱮᱠᱚ ᱵᱟᱝ ᱠᱚ ᱢᱮᱱ ᱩᱫᱩᱜ ᱫᱟᱲᱮᱭᱟᱜᱼᱟ, ᱱᱤᱡᱮᱨᱟᱜ ᱞᱮᱠᱟᱛᱮ ᱠᱚ ᱠᱟᱹᱢᱤ ᱫᱟᱲᱮᱭᱟᱜᱼᱟ᱾ ᱥᱟᱶᱛᱮ ᱱᱤᱛᱚᱜ ᱚᱸᱰᱮ ᱨᱮᱱ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱱᱤᱛᱚᱜ ᱟᱹᱰᱤ ᱜᱟᱱ ᱵᱟᱹᱲᱤᱡ ᱮᱥᱮᱨ ᱯᱟᱲᱟᱣ ᱫᱟᱲᱮᱭᱟᱜᱼᱟ᱾ ᱪᱮᱫᱟᱜ ᱥᱮ ᱱᱤᱛᱚᱜ ᱩᱱᱠᱩ ᱡᱟᱦᱟᱸ ᱛᱤᱱᱟᱹᱜ ᱜᱮ ᱟᱛᱟᱝᱠᱤ ᱥᱚᱝᱜᱚᱴᱷᱚᱱ ᱢᱮᱱᱟᱜ ᱟᱠᱟᱫ ᱠᱚᱣᱟ, ᱟᱨ ᱛᱟᱞᱤᱵᱟᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱱᱤᱛᱚᱜ ᱩᱱᱠᱩ ᱪᱮᱛᱟᱱ ᱨᱮ ᱱᱤᱡᱮᱨᱟᱜ ᱞᱮᱠᱟᱛᱮ ᱠᱚ ᱥᱟᱥᱚᱱ ᱫᱟᱲᱮᱭᱟᱜᱼᱟ, ᱱᱤᱡᱮᱨ ᱞᱮᱠᱟᱛᱮ ᱡᱟᱦᱟᱱᱟᱜ ᱠᱟᱹᱢᱤ ᱠᱚ ᱠᱚᱨᱟᱣ ᱫᱟᱲᱮᱭᱟᱜᱼᱟ᱾ ᱚᱱᱠᱟ ᱜᱮ ᱱᱤᱛᱚᱜ ᱧᱮᱞ ᱧᱟᱢᱚᱜ ᱠᱟᱱᱟ᱾ ᱟᱨ ᱢᱤᱫᱴᱮᱱ ᱢᱟᱨᱟᱝ ᱠᱟᱛᱷᱟ ᱡᱮ ᱟᱯᱷᱜᱟᱱᱤᱥᱛᱟᱱ ᱨᱮ ᱡᱟᱦᱟᱸ ᱛᱤᱱᱟᱹᱜ ᱜᱮ ᱟᱢᱮᱨᱤᱠᱟ ᱨᱮᱱ ᱯᱷᱟᱹᱫ ᱠᱚ ᱛᱟᱦᱮᱸ ᱠᱟᱱᱟ, ᱩᱱᱠᱩ 1 ᱞᱟᱠᱷ ᱠᱷᱚᱱ ᱦᱚᱸ ᱡᱟᱹᱥᱛᱤ ᱦᱚᱲ USA ᱛᱮᱠᱚ ᱤᱫᱤ ᱟᱠᱟᱫ ᱠᱚᱣᱟ, ᱱᱚᱝᱠᱟᱱᱟᱜ ᱚᱯᱷᱤᱥᱤᱭᱟᱞ ᱞᱮᱠᱟ ᱛᱮᱦᱚᱸ ᱟᱢᱮᱨᱤᱠᱟ ᱫᱤᱥᱚᱢᱮ ᱞᱟᱹᱭ ᱠᱟᱫᱟ᱾ ᱥᱟᱶᱛᱮ ᱢᱤᱫᱴᱮᱱ ᱢᱟᱨᱟᱝ ᱠᱟᱛᱷᱟ ᱵᱟᱲᱟᱭ ᱧᱟᱢᱚᱜ ᱠᱟᱱᱟ, ᱱᱤᱛᱚᱜ ᱟᱹᱰᱤ ᱜᱟᱱ ᱱᱚᱝᱠᱟᱱᱟᱜ ᱦᱚᱲ ᱚᱸᱰᱮ ᱡᱟᱦᱟᱸ ᱢᱮᱱᱟᱜ ᱟᱠᱟᱫ ᱠᱚᱣᱟ, ᱩᱱᱠᱩᱣᱟᱜ ᱱᱤᱛᱚᱜ ᱢᱤᱫᱴᱮᱱ ᱜᱮ ᱛᱟᱦᱮᱸ ᱠᱟᱱᱟ ᱡᱮ ᱱᱤᱛᱚᱜ ᱚᱱᱟ ᱫᱤᱥᱚᱢ ᱠᱷᱚᱱ ᱟᱞᱮ ᱵᱟᱦᱨᱮ ᱫᱤᱥᱚᱢ ᱞᱮ ᱪᱟᱞᱟᱣ ᱫᱟᱲᱮᱭᱟᱜᱼᱟ, ᱢᱮᱱᱠᱷᱟᱱ ᱱᱤᱛᱚᱜ ᱟᱢᱮᱨᱤᱠᱟ ᱠᱚ ᱪᱟᱞᱟᱣ ᱮᱱ ᱠᱷᱟᱹᱛᱤᱨ ᱛᱮ ᱱᱤᱛᱚᱜ ᱡᱟᱦᱟᱸ ᱛᱤᱱᱟᱹᱜ ᱜᱮ ᱦᱚᱲ ᱠᱚᱣᱟᱜ ᱡᱟᱦᱟᱸ ᱛᱤᱱᱟᱹᱜ ᱜᱮ ᱱᱤᱛᱚᱜ ᱵᱟᱦᱨᱮ ᱫᱤᱥᱚᱢ ᱪᱟᱞᱟᱣ ᱨᱮᱭᱟᱜ ᱡᱟᱦᱟᱸ ᱢᱤᱫᱴᱮᱱ ᱠᱩᱠᱢᱩ ᱛᱟᱦᱮᱸ ᱠᱟᱱᱟ, ᱚᱱᱟ ᱵᱟᱝ ᱯᱩᱨᱟᱹᱣ ᱫᱟᱲᱮᱭᱟᱜᱼᱟ᱾ ᱪᱮᱫᱟᱜ ᱥᱮ ᱱᱤᱛᱚᱜ ᱛᱟᱞᱤᱵᱟᱱ ᱨᱮ ᱱᱤᱛᱚᱜ ᱩᱱᱠᱩ ᱱᱤᱡᱮ ᱞᱮᱠᱟ ᱛᱮᱠᱚ ᱥᱟᱥᱚᱱᱟ ᱟᱨ ᱫᱟᱨᱟᱭ ᱠᱟᱱ ᱫᱤᱱ ᱨᱮ ᱚᱸᱰᱮᱱᱟᱜ ᱪᱮᱫ ᱢᱟᱦᱚᱞ ᱡᱟᱦᱟᱸ ᱟᱹᱰᱤ ᱜᱮ ᱵᱟᱹᱲᱤᱡ ᱫᱟᱲᱮᱭᱟᱜᱼᱟ᱾ ᱟᱨ ᱱᱤᱭᱟᱹ ᱯᱚᱨᱮ ᱡᱟᱦᱟᱸ ᱩᱱᱠᱩᱣᱟᱜ ᱡᱟᱦᱟᱸ ᱱᱟᱣᱟ ᱞᱟᱹᱭ ᱞᱮᱭᱟ ᱠᱚ, ᱱᱟᱣᱟ ᱛᱮ ᱢᱤᱫᱴᱮᱱ ᱥᱚᱨᱠᱟᱨ ᱠᱚ ᱵᱮᱱᱟᱣᱟ, ᱟᱨ ᱱᱤᱭᱟᱹ ᱱᱟᱣᱟ ᱛᱮ ᱥᱚᱨᱠᱟᱨ ᱢᱟᱱᱮ ᱵᱮᱱᱟᱣ ᱨᱮᱱᱟᱜ ᱡᱟᱦᱟᱱᱟᱜ ᱠᱟᱛᱷᱟ ᱵᱟᱰᱟᱭᱚᱜ ᱠᱟᱱᱟ ᱡᱮ ᱛᱤᱥ ᱠᱚᱛᱮ ᱱᱚᱣᱟ ᱥᱚᱨᱠᱟᱨ ᱠᱚ ᱵᱮᱱᱟᱣᱟ ᱟᱨ ᱪᱮᱫ ᱠᱚ ᱟᱹᱱ ᱟᱹᱨᱤ ᱚᱸᱰᱮ ᱞᱟᱹᱜᱩ ᱦᱩᱭ ᱫᱟᱲᱮᱭᱟᱜᱼᱟ? ᱦᱳᱭ, ᱱᱤᱛᱚᱜ ᱥᱚᱨᱠᱟᱨ ᱱᱚᱰᱮ ᱵᱮᱱᱟᱣ ᱞᱮᱱᱠᱷᱟᱱ, ᱱᱤᱛᱚᱜ ᱡᱟᱦᱟᱸ ᱥᱚᱨᱠᱟᱨ ᱫᱚ ᱵᱮᱱᱟᱣ ᱞᱮᱱᱠᱷᱟᱱ ᱫᱚ ᱟᱵᱚ ᱫᱚ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ, ᱵᱷᱟᱜᱮ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱯᱟᱣᱟᱨ ᱚᱯᱷ ᱮᱴᱚᱨᱱᱤ ᱡᱮᱦᱮᱛᱩ ᱚᱸᱰᱮ ᱧᱟᱢ ᱞᱮᱠᱷᱟᱱ ᱠᱚ ᱱᱤᱛᱚᱜ ᱟᱠᱚ ᱞᱮᱠᱟᱛᱮ ᱥᱚᱨᱠᱟᱨ ᱨᱮᱭᱟᱜ ᱡᱟᱦᱟᱸ ᱛᱟᱞᱤᱵᱟᱱ ᱨᱮ ᱡᱟᱦᱟᱸ ᱵᱚᱱ ᱧᱮᱞᱮᱜᱼᱟ, ᱛᱟᱞᱤᱵᱟᱱᱤ ᱡᱟᱦᱟᱸ ᱠᱚ ᱛᱟᱦᱮᱸ ᱠᱟᱱᱟ ᱠᱚ, ᱚᱱᱟ ᱨᱮ ᱧᱮᱞ ᱮᱱᱟ ᱡᱮ ᱩᱱᱠᱩ ᱱᱤᱡᱮᱨᱟᱜ ᱡᱟᱦᱟᱸ ᱟᱹᱱ ᱟᱹᱨᱤ ᱢᱮᱱᱟᱜ ᱟᱠᱟᱫ ᱛᱟᱠᱚᱣᱟ, ᱡᱟᱦᱟᱸ ᱫᱚ ᱚᱸᱰᱮ ᱨᱮᱱ ᱜᱚᱜᱚ ᱦᱚᱲ ᱠᱚ ᱢᱤᱰᱤᱭᱟ ᱞᱟᱭᱤᱱ ᱨᱮ ᱵᱟᱝ ᱠᱚ ᱪᱟᱞᱟᱣ ᱫᱟᱲᱮᱭᱟᱜᱼᱟ, ᱥᱟᱶᱛᱮ ᱩᱱᱠᱩ ᱮᱰᱩᱠᱮᱥᱚᱱ ᱪᱮᱛᱟᱱ ᱨᱮᱠᱚ ᱟᱴᱚᱠ ᱠᱚᱣᱟ ᱠᱚ᱾ ᱢᱟᱱᱮ ᱜᱚᱜᱚ ᱦᱚᱲ ᱫᱚ ᱚᱸᱰᱮ ᱨᱮᱱ ᱡᱟᱦᱟᱸ ᱜᱚᱜᱚ ᱦᱚᱲ ᱢᱮᱱᱟᱜ ᱠᱚᱣᱟ, ᱩᱱᱠᱩᱣᱟᱜ ᱡᱟᱦᱟᱸ ᱟᱹᱱ ᱟᱹᱨᱤ ᱢᱮᱱᱟᱜ ᱟᱠᱟᱫᱟ, ᱚᱱᱟ ᱟᱹᱱ ᱟᱹᱨᱤ ᱟᱱᱰᱟᱨ ᱨᱮᱜᱮ ᱩᱱᱠᱩ ᱠᱚ ᱠᱟᱹᱢᱤᱭᱟ, ᱱᱤᱡᱮᱨᱟᱜ ᱠᱚ ᱫᱚᱦᱚᱭᱟ, ᱱᱤᱡᱮᱨᱟᱜ ᱡᱟᱦᱟᱸ ᱟᱹᱱ ᱟᱹᱨᱤ ᱠᱚ ᱵᱮᱱᱟᱣ ᱠᱟᱫᱟ, ᱚᱱᱟ ᱟᱹᱱ ᱟᱹᱨᱤ ᱠᱚ ᱚᱸᱰᱮ ᱠᱚ ᱞᱟᱹᱜᱩᱭᱟ᱾ ᱱᱚᱝᱠᱟ ᱩᱱᱠᱩ ᱞᱮᱠᱟᱱ ᱪᱤᱛᱟᱹᱨ ᱞᱟᱦᱟ ᱨᱮᱵᱚᱱ ᱧᱮᱞ ᱠᱟᱜ ᱜᱮᱭᱟ, ᱱᱚᱝᱠᱟ ᱦᱩᱭ ᱤᱫᱤᱜ ᱠᱟᱱ ᱜᱮᱭᱟ᱾ ᱩᱱᱠᱩ ᱛᱮᱜᱮ ᱚᱸᱰᱮ ᱨᱮᱱ ᱡᱟᱦᱟᱸ ᱛᱤᱱᱟᱹᱜ ᱛᱟᱞᱤᱵᱟᱱ ᱱᱤᱛᱚᱜ ᱢᱮᱱᱟᱜ ᱠᱟᱜ ᱠᱚᱣᱟ, ᱚᱱᱟ ᱞᱟᱹᱜᱤᱫ ᱛᱮᱦᱮᱧ ᱱᱚᱣᱟ ᱡᱚᱥᱱᱚ ᱠᱚ ᱮᱢᱟ ᱠᱮᱫᱟ᱾ ᱟᱨ ᱛᱮᱦᱮᱧ ᱡᱟᱦᱟᱸ ᱛᱤᱱᱟᱹᱜ ᱜᱮ ᱟᱯᱷᱜᱟᱱᱤ ᱢᱮᱱᱟᱜ ᱠᱟᱜ ᱠᱚᱣᱟ, ᱩᱱᱠᱩ ᱪᱮᱛᱟᱱ ᱨᱮᱦᱚᱸ ᱟᱹᱰᱤ ᱜᱟᱱ ᱵᱟᱹᱲᱤᱡ ᱮᱥᱮᱨ ᱦᱩᱭ ᱫᱟᱲᱮᱭᱟᱜᱼᱟ, ᱱᱚᱣᱟ ᱠᱟᱛᱷᱟ ᱦᱚᱸ ᱵᱟᱲᱟᱭ ᱧᱟᱢᱚᱜ ᱠᱟᱱᱟ᱾ ᱦᱮᱸ ᱵᱟᱯᱤ, ᱟᱹᱰᱤ ᱟᱭᱢᱟ ᱥᱟᱨᱦᱟᱣ᱾ ᱡᱟᱦᱟᱸ ᱵᱚᱱ ᱧᱮᱞ ᱠᱮᱫᱟ, ᱡᱟᱦᱟᱸ ᱫᱚ 31 ᱟᱜᱚᱥᱴ ᱢᱚᱫᱽᱫᱷᱮ ᱨᱮ ᱡᱟᱦᱟᱸ ᱛᱟᱞᱤᱵᱟᱱ ᱨᱮᱱ ᱡᱟᱦᱟᱸ ᱦᱚᱲ ᱢᱮᱱᱟᱜ ᱟᱠᱟᱫ ᱠᱚᱣᱟ, ᱩᱱᱠᱩ ᱛᱟᱞᱤᱵᱟᱱ ᱨᱮᱱ ᱦᱚᱲ ᱠᱚ 31 ᱟᱜᱚᱥᱴ ᱢᱚᱫᱽᱫᱷᱮ ᱨᱮ ᱟᱢᱮᱨᱤᱠᱟ ᱨᱮᱱ ᱯᱷᱟᱹᱫ ᱛᱤᱱᱟᱹᱜ ᱜᱟᱱ ᱠᱟᱵᱩᱞ ᱨᱮ ᱢᱮᱱᱟᱜ ᱟᱠᱟᱫ ᱠᱚᱣᱟ, ᱩᱱᱠᱩ 31 ᱟᱜᱚᱥᱴ ᱢᱩᱫᱽᱨᱮ ᱩᱱᱠᱩ ᱟᱠᱚᱣᱟᱜ ᱫᱤᱥᱚᱢ ᱟᱢᱮᱨᱤᱠᱟ ᱛᱮ ᱨᱩᱣᱟᱹᱲ ᱪᱟᱞᱟᱜ ᱨᱮᱱᱟᱜ ᱟᱸᱫᱮ ᱠᱚ ᱮᱢ ᱞᱮᱫᱟ᱾ ᱟᱨ ᱛᱤᱦᱤᱧ ᱪᱟᱞᱟᱣᱮᱱ ᱛᱟᱞᱟ ᱧᱤᱫᱟᱹ ᱡᱚᱛᱚ ᱟᱢᱮᱨᱤᱠᱟ ᱨᱮᱱ ᱯᱷᱟᱹᱫ ᱠᱚᱠᱚ ᱨᱩᱣᱟᱹᱲ ᱪᱟᱞᱟᱣ ᱮᱱᱟ᱾ ᱟᱨ ᱱᱤᱛᱚᱜ ᱟᱹᱰᱤ ᱵᱟᱹᱲᱤᱡ ᱦᱟᱞᱚᱛ ᱧᱮᱞᱚᱜ ᱠᱟᱱᱟ ᱟᱯᱷᱜᱟᱱᱤᱥᱛᱟᱱ ᱨᱮ᱾ ᱱᱤᱛᱚᱜ ᱧᱮᱞᱚᱜ ᱠᱟᱱᱟ ᱡᱮ ᱚᱸᱰᱮᱱ ᱠᱚ ᱦᱚᱲ ᱪᱮᱛᱟᱱ ᱨᱮ ᱟᱹᱰᱤ ᱜᱟᱱ ᱱᱟᱣᱟ ᱱᱟᱦᱟᱪᱟᱨ ᱦᱚᱸ ᱦᱩᱭ ᱫᱟᱲᱮᱭᱟᱜᱼᱟ᱾ ᱥᱟᱶᱛᱮ ᱱᱚᱣᱟ ᱡᱮ ᱱᱚᱝᱠᱟᱱ ᱜᱷᱚᱴᱚᱱ ᱦᱩᱭᱩᱜ ᱠᱟᱱᱟ, ᱮᱴᱟᱜ ᱫᱤᱥᱚᱢ ᱨᱮᱦᱚᱸ ᱱᱚᱣᱟ ᱞᱟᱹᱜᱤᱫ ᱛᱮ ᱟᱹᱰᱤ ᱪᱤᱱᱛᱟᱹ ᱵᱷᱟᱵᱽᱱᱟ ᱨᱮ ᱢᱮᱱᱟᱜ ᱠᱚᱣᱟ᱾ ᱪᱮᱫᱟᱜ ᱥᱮ ᱱᱚᱣᱟ ᱡᱩᱫᱤ ᱴᱮᱨᱚᱨᱤᱡᱚᱢ ᱢᱤᱫᱴᱮᱱ ᱫᱤᱥᱚᱢ ᱵᱮᱱᱟᱣ ᱞᱮᱱᱠᱷᱟᱱ ᱟᱨ ᱴᱷᱟᱶ ᱡᱩᱫᱤ ᱠᱟᱵᱩᱞ ᱵᱮᱱᱟᱣ ᱞᱮᱱᱠᱷᱟᱱ, ᱛᱟᱦᱚᱞᱮ ᱮᱴᱟᱜ ᱫᱤᱥᱚᱢ ᱨᱮᱱᱟᱜ ᱦᱚᱸ ᱪᱤᱱᱛᱟᱹ ᱵᱷᱟᱵᱽᱱᱟ ᱨᱮᱱᱟᱜ ᱢᱤᱫᱴᱮᱱ ᱚᱡᱮ ᱦᱩᱭ ᱫᱟᱲᱮᱭᱟᱜᱼᱟ᱾ ᱟᱨ ᱱᱤᱛᱚᱜ ᱛᱟᱦᱚᱞᱮ ᱜᱚᱴᱟ ᱫᱤᱥᱚᱢ ᱨᱮ ᱱᱚᱝᱠᱟ ᱨᱟᱡᱽ ᱞᱮᱠᱟᱱᱟᱜ ᱮᱛᱚᱦᱚᱵ ᱦᱩᱭ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱡᱟᱦᱟᱸ ᱟᱢᱮᱨᱤᱠᱟ ᱨᱮᱱ ᱡᱟᱦᱟᱸ ᱛᱤᱱᱟᱹᱜ ᱯᱷᱟᱹᱫ ᱠᱚ ᱛᱟᱦᱮᱸ ᱠᱟᱱᱟ, ᱩᱱᱠᱩ ᱟᱠᱚᱣᱟᱜ ᱫᱤᱥᱚᱢ ᱛᱮᱠᱚ ᱨᱩᱣᱟᱹᱲ ᱥᱮᱱ ᱮᱱᱛᱮ, ᱡᱟᱦᱟᱸ ᱚᱸᱰᱮ ᱨᱮᱱ ᱦᱚᱲ ᱠᱚ, ᱡᱟᱦᱟᱸ ᱛᱟᱞᱤᱵᱟᱱ ᱨᱮᱱ ᱡᱟᱦᱟᱸᱭ ᱦᱚᱲ ᱠᱟᱵᱩᱞ ᱠᱚ ᱫᱚᱠᱷᱚᱞ ᱟᱠᱟᱫᱟ, ᱩᱱᱠᱩ ᱨᱟᱹᱥᱠᱟᱹ ᱥᱟᱞᱟᱜ ᱠᱚ ᱢᱟᱱᱟᱣ ᱠᱮᱫᱟ᱾ ᱟᱨ ᱨᱟᱹᱥᱠᱟᱹ ᱱᱚᱣᱟ ᱪᱤᱛᱟᱹᱨ ᱦᱚᱸ ᱧᱮᱞ ᱧᱟᱢ ᱮᱱᱟ ᱡᱮ ᱩᱱᱠᱩ ᱨᱟᱹᱥᱠᱟᱹ ᱛᱮ ᱪᱮᱛᱟᱱ ᱨᱮ ᱥᱮᱨᱢᱟ ᱥᱮᱫ ᱯᱷᱟᱭᱟᱨᱤᱝ ᱠᱟᱛᱮ ᱟᱠᱚᱣᱟᱜ ᱨᱟᱹᱥᱠᱟᱹ ᱠᱚ ᱥᱚᱫᱚᱨ ᱠᱮᱫᱟ᱾